ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱪᱮᱫ ᱤᱧ ᱞᱟᱹᱭᱟ, ᱛᱮᱦᱮᱧ ᱫᱚ ᱚᱛᱤ ᱜᱮ ᱥᱟᱹᱜᱩᱱ, ᱢᱟᱱᱮ ᱥᱮᱛᱟᱜ ᱠᱟᱱᱟ ᱟᱨᱠᱤ᱾ ᱠᱟᱨᱚᱱ ᱠᱤ ᱱᱤᱛᱚᱜ 6ᱴᱟ 20 ᱞᱮᱠᱟ ᱵᱟᱡᱟᱜ ᱠᱟᱱᱟ᱾ ᱦᱚᱞᱟ ᱟᱹᱭᱩᱵ ᱜᱮ ᱢᱟᱢᱟ ᱚᱲᱟᱜ ᱠᱷᱚᱱᱟᱜ ᱞᱮ ᱦᱮᱡ ᱠᱟᱱᱟᱞᱮ᱾ ᱟᱨ ᱱᱚᱜᱼᱚᱭ ᱵᱟᱨᱭᱟ ᱵᱩᱱᱩ ᱛᱟᱹᱠᱤᱱ ᱟᱹᱜᱩ ᱛᱚᱨᱟ ᱦᱩᱭ ᱠᱟᱱᱟ᱾ ᱟᱨ ᱱᱚᱣᱟ ᱫᱷᱟᱨᱮ ᱩᱱᱤ ᱫᱟᱫᱟ ᱫᱚ, ᱩᱱᱤ ᱫᱚ ᱛᱮᱦᱮᱧ ᱚᱲᱟᱜ ᱮ ᱨᱩᱣᱟᱹᱲ ᱠᱟᱱᱟ, ᱠᱟᱨᱚᱱ ᱟᱹᱰᱤᱜᱟᱱ ᱠᱷᱤᱨᱟᱭ ᱪᱟᱥ ᱟᱠᱟᱫᱟᱭ, ᱛᱚᱨᱢᱩᱡᱽ ᱮ ᱪᱟᱥ ᱟᱠᱟᱫᱟ, ᱦᱚᱛᱚᱫ ᱮ ᱪᱟᱥ ᱟᱠᱟᱫᱟ᱾ ᱛᱚ ᱚᱱᱟ ᱠᱚ ᱡᱚᱛᱚ ᱟᱡ ᱵᱷᱚᱨᱥᱟ ᱜᱮ᱾ ᱚᱱᱟ ᱦᱚᱛᱮᱡ ᱛᱮ ᱥᱮᱛᱟᱜ ᱥᱮᱛᱟᱜ ᱚᱲᱟᱜ ᱪᱟᱞᱟᱜ ᱠᱟᱱᱟ᱾ ᱟᱨ ᱟᱞᱮ ᱫᱚ ᱦᱟᱹᱠᱩ ᱩᱛᱩ ᱡᱚᱢ ᱠᱟᱛᱮ ᱦᱟᱸᱜ ᱵᱩᱱᱩ ᱦᱚᱸ ᱪᱟᱞᱟᱜᱼᱟᱭ, ᱩᱱᱤ ᱫᱚ ᱦᱳᱥᱴᱮᱞ ᱮ ᱪᱟᱞᱟᱜᱼᱟ, ᱩᱱᱤ ᱫᱚ ᱚᱲᱟᱜ ᱫᱚ ᱵᱟᱝ᱾ ᱛᱚ ᱴᱷᱤᱠ ᱜᱮᱭᱟ, ᱪᱟᱞᱟᱣ ᱞᱮᱱ ᱜᱮ ᱫᱟᱜ ᱨᱮᱞᱤᱧ, ᱢᱟᱱᱮ ᱵᱟᱥ ᱨᱮᱞᱤᱧ ᱫᱮᱡ ᱜᱚᱫ ᱠᱟᱭ ᱞᱟᱹᱜᱤᱫ, ᱫᱟᱜ ᱨᱮᱞᱤᱧ ᱫᱮᱡ ᱜᱚᱫ ᱠᱟᱭ ᱞᱟᱹᱜᱤᱫ, ᱵᱟᱥ ᱨᱮᱞᱤᱧ ᱫᱮᱡ ᱜᱚᱫ ᱠᱟᱭ ᱞᱟᱹᱜᱤᱫ᱾ ᱥᱴᱮᱴ ᱛᱮ ᱪᱟᱞᱟᱜ ᱞᱟᱹᱜᱤᱫ ᱟᱞᱮ ᱱᱚᱸᱰᱮ 6ᱴᱟ 20 ᱚᱱᱠᱟ ᱜᱮ᱾ ᱟᱫᱚ ᱞᱳᱠᱟᱞ ᱛᱚ ᱱᱚᱸᱰᱮ ᱫᱚ, ᱱᱚᱣᱟ ᱠᱚᱨᱮ ᱫᱚ ᱩᱱᱟᱹᱜ ᱴᱟᱭᱤᱢ ᱨᱮᱫᱚ ᱵᱟᱭ ᱪᱟᱞᱟᱜᱼᱟ᱾ ᱛᱚ ᱟᱫᱚ ᱚᱱᱟᱜᱮ ᱛᱤᱨᱮᱞᱮ ᱧᱟᱢ ᱮᱫᱟ, ᱧᱟᱢ ᱠᱟᱜ ᱥᱮ ᱪᱟᱞᱟᱜᱼᱟᱭ᱾ ᱴᱟᱴᱟ, ᱵᱟᱭ ᱵᱟᱭ᱾ ᱮᱠᱫᱚᱢ᱾ ᱢᱚᱱᱮ ᱞᱤᱫᱟᱹᱧ ᱪᱟᱞᱟᱜ ᱟᱹᱧ ᱠᱷᱤᱨᱟ ᱜᱚᱫ ᱧᱮᱞ᱾ ᱠᱤᱱᱛᱩ ᱪᱮᱫᱟᱜ ᱵᱟᱢ ᱥᱮᱱ ᱞᱮᱱᱟ ᱥᱮ? ᱛᱚ ᱵᱟᱝ, ᱟᱥᱚᱞᱮ ᱤᱧᱟᱹᱜ ᱛᱚ ᱠᱟᱹᱢᱤ ᱢᱮᱱᱟᱜ ᱛᱤᱧᱟᱹ ᱥᱮ, ᱤᱧ ᱦᱚᱸᱧ ᱪᱟᱞᱟᱜᱼᱟ ᱢᱤᱫ ᱥᱮᱫ᱾ ᱟᱪᱪᱷᱟ᱾ ᱳᱭ ᱛᱟᱦᱞᱮ ᱜᱳᱯᱟᱞᱯᱩᱨ ᱡᱟᱛᱨᱤ ᱯᱨᱚᱛᱤᱠᱷᱟᱞᱚᱭ᱾ ᱟᱹᱪᱩᱨ ᱢᱮ, ᱚᱱᱟ ᱧᱮᱞ ᱦᱚᱪᱚ ᱠᱚᱢ ᱯᱩᱨᱟᱹ᱾ ᱳᱭ ᱥᱮᱞᱯᱷᱤ ᱛᱮᱫᱚ ᱠᱩᱞᱟᱹᱣ ᱫᱤᱧ ᱫᱚ ᱵᱷᱟᱜᱮ ᱵᱟᱝ ᱧᱮᱞᱚᱜᱼᱟ᱾ ᱡᱟᱛᱨᱤ ᱯᱨᱚᱛᱤᱠᱷᱟᱞᱚᱭ᱾ ᱠᱤᱱᱛᱩ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸᱭ ᱡᱩᱫᱤ ᱯᱮ ᱦᱤᱡᱩᱜᱼᱟ, ᱞᱟᱹᱭ ᱯᱮ ᱜᱳᱯᱟᱞᱯᱩᱨ ᱡᱟᱛᱨᱤ ᱯᱨᱚᱛᱤᱠᱷᱟᱞᱚᱭ ᱱᱟᱢᱵᱚ᱾ ᱱᱚᱛᱮᱱᱟᱜ ᱵᱟᱥ ᱥᱟᱦᱟ ᱠᱟᱛᱮ ᱠᱚ ᱫᱮᱡ ᱱᱚᱰᱮ ᱠᱚᱭᱚᱜᱚᱜ ᱠᱟᱯᱮ ᱠᱚ᱾ ᱵᱩᱱᱩ ᱧᱚᱜ ᱥᱮ, ᱤᱧᱟᱹᱜ ᱯᱷᱳᱱ ᱨᱮᱦᱚᱸ ᱵᱟᱭ ᱥᱟᱦᱟᱣᱟ, ᱚᱱᱮ ᱵᱚᱛᱚᱨ ᱜᱤᱧ ᱟᱹᱭᱠᱟᱹᱣᱟ ᱚᱱᱟ ᱛᱮ ᱵᱷᱤᱰᱤᱭᱳ ᱨᱮ᱾ ᱧᱮᱞ ᱯᱮ ᱠᱚᱢ ᱩᱥᱩᱞ ᱱᱩᱭ᱾ ᱟᱫᱚ ᱱᱚᱣᱟ ᱩᱫᱩᱜ ᱤᱧ ᱦᱟᱸᱜ᱾ ᱜᱟᱹᱰᱤ ᱵᱮᱜᱽ ᱠᱚᱫᱚ ᱮᱠᱪᱩᱭᱮᱞᱤ ᱠᱤᱨᱤᱧ ᱟᱹᱜᱩ ᱞᱮᱫᱟ, ᱵᱟᱠᱷᱟᱱ ᱱᱚᱣᱟ ᱫᱚ ᱵᱟᱹᱧ ᱟᱹᱜᱩ ᱠᱮᱭᱟ᱾ ᱜᱟᱹᱰᱤ ᱮᱠᱷᱚᱱᱳ ᱵᱟᱝ ᱦᱮᱡ ᱟᱠᱟᱱᱟ, ᱟᱥᱟ ᱠᱚᱨᱤ ᱵᱟᱝ ᱦᱤᱡᱩᱜᱼᱟ ᱛᱮᱦᱮᱧ ᱫᱚ᱾ ᱳ ᱢᱟ ᱜᱳ, ᱦᱟᱱᱮ ᱥᱩᱱᱫᱚᱨ ᱥᱩᱱᱫᱚᱨ ᱯᱚᱨᱚᱴᱟ ᱠᱚ ᱤᱫᱤ ᱠᱮᱫᱟ ᱦᱟᱱᱮ᱾ ᱴᱷᱤᱠ ᱜᱮᱭᱟ, ᱟᱫᱚ ᱪᱟᱞᱟᱜ ᱢᱮ, ᱚᱸᱰᱮ ᱛᱤᱨᱮ ᱠᱟᱱᱟ ᱦᱟᱸᱜ ᱵᱤᱥᱥᱚ ᱥᱟᱱᱛᱤ ᱥᱮᱛᱩ? ᱤᱧ ᱪᱮᱫ ᱤᱧ ᱞᱟᱹᱭᱫᱟ, ᱱᱚᱝᱠᱟ ᱛᱮᱢ ᱛᱟᱲᱟᱢ ᱠᱟᱜ ᱠᱷᱟᱡ ᱯᱟᱪᱮᱢ ᱧᱟᱢ ᱜᱮ ᱦᱟᱸᱜ, ᱯᱟᱪᱮ᱾ ᱚᱱᱟ ᱦᱚᱛᱮᱡ ᱛᱮ, ᱦᱮᱸ? ᱵᱟᱠᱷᱟᱡ ᱵᱚ ᱛᱚ ᱚᱸᱰᱮ ᱠᱩᱞᱤ ᱠᱚᱢ ᱡᱮ ᱵᱤᱥᱥᱚ ᱥᱟᱱᱛᱤ ᱫᱚ ᱛᱤᱨᱮ ᱠᱟᱱᱟ? ᱡᱩᱫᱤ ᱵᱟᱝ, ᱩᱱ ᱫᱚ ᱵᱚᱲᱜᱮᱲᱮ ᱛᱟᱲᱟᱢ ᱢᱮ, ᱠᱩᱞᱤ ᱴᱷᱤᱠ ᱠᱚᱢ, ᱴᱷᱤᱠ ᱜᱮᱭᱟ, ᱦᱮᱸ? ᱦᱟᱣ ᱥᱩᱭᱤᱴ᱾ ᱛᱤᱱᱟᱹᱜ ᱪᱮᱦᱨᱟᱭ ᱛᱟᱲᱟᱢ ᱤᱫᱤᱭᱮᱫᱟ, ᱪᱷᱮᱢᱮᱠ ᱪᱷᱮᱢᱮᱠ᱾ ᱤᱭᱮᱥ, ᱤᱭᱮᱥ, ᱵᱟᱥ ᱦᱤᱡᱩᱜ ᱠᱟᱱᱟ᱾ ᱚᱱᱟ ᱫᱷᱟᱨᱮ, ᱚᱠᱟ ᱫᱷᱟᱨᱮ, ᱚᱠᱟ ᱫᱷᱟᱨᱮ? ᱦᱟᱱᱟ ᱫᱷᱟᱨᱮ, ᱦᱳᱭ, ᱚᱱᱟ ᱫᱷᱟᱨᱮ, ᱚᱱᱟ ᱫᱷᱟᱨᱮ᱾ ᱚᱱᱛᱮ, ᱚᱸᱰᱮ ᱫᱚ, ᱚᱸᱰᱮ, ᱚᱸᱰᱮ ᱫᱚ, ᱚᱸᱰᱮ᱾ ᱚᱱᱛᱮ ᱨᱮᱜᱮ ᱦᱟᱸᱜ ᱠᱚ ᱵᱨᱮᱠ ᱟᱠᱚ, ᱚᱱᱛᱮ ᱨᱮᱜᱮ᱾ ᱛᱤ ᱦᱤᱡᱩᱜ ᱢᱮ᱾ ᱱᱚᱜᱼᱚᱭ ᱛᱚᱨᱟ ᱵᱟᱥ ᱦᱤᱡᱩᱜ ᱠᱟᱱᱟ᱾ ᱩᱭᱩᱝ ᱞᱤᱧ ᱢᱮ᱾ ᱩᱭᱩᱝ ᱞᱤᱧ ᱢᱮ᱾ ᱤᱧᱟᱹᱜ ᱩᱵ ᱦᱚᱸ ᱪᱮᱫᱠᱟ ᱠᱟᱱ ᱛᱤᱧᱟᱹ, ᱮᱠᱴᱩ ᱢᱚᱡᱽ ᱵᱟᱹᱧ ᱧᱮᱞᱚᱜ ᱠᱟᱱᱟ᱾ ᱛᱚ ᱟᱨ ᱟᱨᱟᱜ ᱴᱤᱠᱟᱹᱧ ᱞᱟᱜᱟᱣ ᱠᱟᱫᱟ᱾ ᱢᱟᱢᱟ ᱚᱲᱟᱜ ᱫᱟᱜ ᱫᱩᱞ ᱠᱟᱛᱮ ᱵᱟᱹᱧ ᱥᱟᱵᱚᱱ ᱠᱟᱫᱟ᱾ ᱤᱧ ᱜᱮ ᱥᱮᱢᱯᱩ ᱠᱮᱫᱟ, ᱠᱤᱱᱛᱩ ᱚᱸᱰᱮᱱᱟᱜ ᱫᱚ ᱥᱮᱢᱯᱩ ᱠᱟᱛᱮ ᱵᱟᱝ ᱥᱮᱢᱯᱩ ᱠᱟᱛᱮ ᱡᱟ ᱚᱸᱰᱮ ᱵᱟᱹᱞᱤ ᱜᱮ ᱮᱠᱫᱚᱢ᱾ ᱫᱟᱫᱟ ᱪᱟᱞᱟᱣᱱᱟᱭ, ᱟᱹᱞᱤᱧ ᱦᱚᱸᱞᱤᱧ ᱨᱩᱣᱟᱹᱲ ᱠᱟᱱᱟᱞᱤᱧ᱾ ᱠᱟᱹᱴᱤᱡ ᱤᱝᱠᱩ ᱤᱝᱠᱩ ᱛᱟᱲᱟᱢ ᱢᱮ, ᱠᱟᱨᱚᱱ ᱤᱧᱟᱹᱜ ᱥᱮ ᱯᱨᱚᱵᱞᱮᱢ ᱦᱩᱭᱩᱜ ᱠᱟᱱ ᱛᱤᱧᱟᱹ᱾ ᱛᱚ ᱴᱷᱤᱠ ᱜᱮᱭᱟ, ᱪᱚᱞᱚ ᱚᱲᱟᱜ ᱞᱤᱧ ᱪᱟᱞᱟᱣ ᱞᱮᱱ ᱜᱮ᱾ ᱚᱲᱟᱜ ᱦᱮᱡ ᱦᱩᱛᱩᱢ ᱰᱟᱱ, ᱱᱤᱛᱚᱜ ᱫᱚ ᱛᱷᱚᱲᱟ ᱠᱟᱹᱢᱤ ᱵᱟᱲᱟᱭ ᱦᱩᱭᱩᱜᱼᱟ, ᱢᱟᱱᱮ ᱚᱲᱟᱜ ᱠᱚ ᱛᱷᱚᱲᱟ ᱡᱚᱜ ᱩᱰᱩᱠ ᱦᱩᱭᱩᱜᱼᱟ, ᱠᱟᱨᱚᱱ ᱜᱚᱜᱚ ᱫᱚ ᱥᱩᱫᱷᱩ ᱯᱤᱸᱰᱟᱹ ᱠᱚᱛᱮ ᱡᱚᱜ ᱠᱟᱫᱟ, ᱟᱨ ᱯᱤᱸᱰᱟᱹ ᱠᱚ ᱨᱟᱪᱟ ᱠᱚᱛᱮ, ᱮᱴᱟᱜᱟᱜ ᱫᱚ ᱪᱮᱫ ᱦᱚᱸ ᱵᱟᱭ ᱠᱟᱹᱢᱤ ᱠᱟᱫᱟ᱾ ᱛᱚ ᱠᱟᱹᱢᱤ ᱦᱮᱸ, ᱚᱱᱟ ᱤᱧᱟᱹᱜ ᱩᱵ ᱛᱤᱱᱟᱹᱜ ᱪᱮᱦᱨᱟ ᱧᱮᱞᱚᱜ ᱠᱟᱱ ᱛᱤᱧᱟᱹ ᱱᱮ? ᱫᱟᱫᱟᱭ ᱟᱞᱟᱝ ᱠᱟᱜ ᱠᱟᱱᱟ, ᱪᱮᱦᱨᱟ ᱧᱮᱞᱚᱜ ᱠᱟᱱᱟ᱾ ᱛᱚ ᱪᱚᱞᱚ, ᱱᱚᱸᱰᱮ ᱫᱚ ᱨᱩᱴᱤ ᱞᱮ ᱡᱩᱛ ᱮᱫᱟᱞᱮ ᱵᱨᱮᱠᱯᱷᱟᱥᱴ ᱞᱟᱹᱜᱤᱫ᱾ ᱡᱚᱢ ᱢᱮ ᱟᱨ ᱛᱩᱯᱩ ᱪᱟᱞᱟᱣ ᱠᱚᱜ ᱢᱮ, ᱦᱮᱸ? ᱵᱨᱮᱠᱯᱷᱟᱥᱴ ᱞᱟᱹᱜᱤᱫ᱾ ᱤᱧ ᱛᱟᱦᱮᱸ ᱜᱟᱯᱟ ᱥᱩᱯᱟᱨ ᱨᱮᱧ ᱪᱟᱞᱟᱣ ᱞᱮᱱ ᱨᱮᱦᱚᱸᱢ ᱜᱟᱱᱟ᱾ ᱛᱮᱦᱮᱧ ᱡᱩᱫᱤ ᱫᱤᱫᱤᱭᱟᱜ ᱥᱟᱹᱨᱤᱜᱮ ᱯᱨᱳᱜᱨᱟᱢ ᱢᱮᱱᱟᱜ ᱛᱟᱭᱟ, ᱛᱟᱦᱞᱮ ᱡᱩᱫᱤ ᱧᱟᱢ ᱠᱚᱣᱟᱭ ᱴᱷᱤᱠ ᱴᱷᱟᱠ ᱠᱷᱚᱡᱽ ᱛᱚᱞᱟᱥ, ᱛᱟᱦᱞᱮ ᱞᱟᱝ ᱪᱟᱞᱟᱣ ᱦᱮᱡ ᱠᱚᱜ ᱠᱮᱭᱟ ᱞᱟᱝ᱾ ᱠᱟᱹᱴᱤᱡ ᱯᱷᱳᱱ ᱠᱟᱛᱮ ᱞᱟᱹᱭ ᱦᱚᱪᱚ ᱯᱮ ᱡᱮ ᱱᱚᱣᱟ ᱛᱟᱹᱨᱤᱠᱷ ᱨᱮ ᱱᱚᱰᱮ ᱱᱩᱭᱟᱜ ᱯᱨᱳᱜᱨᱟᱢ ᱢᱮᱱᱟᱜ ᱛᱟᱭᱟ᱾ ᱠᱟᱨᱚᱱ ᱟᱞᱮᱭᱟᱜ ᱫᱚ ᱯᱷᱳᱱ ᱵᱟᱹᱲᱤᱡ ᱠᱟᱱ ᱛᱟᱞᱮᱭᱟ, ᱵᱟᱞᱮ ᱡᱳᱜᱟᱡᱳᱜᱽ ᱫᱟᱲᱮᱭᱟᱜ ᱠᱟᱱᱟ ᱮᱠᱷᱚᱱᱳ ᱯᱚᱨᱡᱚᱱᱛᱚ, ᱠᱚᱢᱤᱴᱤ ᱦᱚᱸ ᱵᱟᱠᱚ ᱯᱷᱳᱱ ᱮᱫᱟ᱾ ᱱᱚᱣᱟ ᱵᱷᱤᱰᱤᱭᱳ ᱟᱲᱟᱜ ᱟᱲᱟᱜ ᱛᱮᱜᱮ ᱠᱚ ᱱᱚᱣᱟ ᱫᱚ ᱜᱟᱯᱟᱜᱼᱟ᱾ ᱛᱟᱦᱞᱮ ᱵᱟᱜᱟᱜ ᱢᱮ, ᱩᱱᱟᱹᱜ ᱫᱚ ᱵᱟᱹᱧ ᱨᱚᱲᱟ ᱛᱚ᱾ ᱢᱟᱱᱮ ᱟᱞᱩᱭ ᱥᱟᱡᱟᱣ ᱠᱮᱫᱟ, ᱱᱤᱛᱚᱜ ᱫᱚ ᱜᱮᱫᱟᱭ ᱦᱟᱸᱜ᱾ ᱵᱟᱹᱴᱤ ᱩᱰᱩᱠ ᱢᱮ ᱜᱚ, ᱵᱟᱹᱴᱤ᱾ ᱜᱳᱞ ᱢᱮ, ᱢᱟᱱᱪᱤᱛᱨᱚ ᱟᱞᱚᱢ ᱵᱮᱱᱟᱣᱟ᱾ ᱤᱧ ᱠᱤ ᱱᱤᱛᱚᱜ ᱫᱚ ᱫᱟᱠᱟᱧ ᱤᱥᱤᱱ ᱟᱯᱮᱭᱟ ᱥᱮ ᱪᱤᱠᱟᱹ ᱟᱯᱮᱭᱟᱹᱧ? ᱵᱟᱝ, ᱞᱟᱲᱮᱡ ᱞᱮᱱᱠᱷᱟᱱ ᱫᱟᱠᱟ ᱠᱚ ᱵᱷᱟᱜᱮ ᱵᱟᱭ ᱵᱩᱡᱷᱟᱹᱜᱼᱟ᱾ ᱦᱮᱸ ᱜᱚ, ᱪᱮᱫ ᱮᱢ ᱞᱟᱹᱭᱫᱟ? ᱟᱞᱮᱭᱟᱜ ᱠᱟᱛᱷᱟ ᱚᱱᱠᱟ ᱠᱩᱥᱤ? ᱟᱢ ᱜᱟᱯᱟ ᱡᱩᱫᱤ ᱥᱩᱯᱟᱨ ᱨᱮᱢ ᱫᱮᱡᱚᱜᱼᱟ, 9ᱴᱟ ᱛᱮᱜᱮᱢ ᱵᱚᱞᱚᱜᱼᱟ ᱯᱤ ᱢᱳᱲ᱾ 9ᱴᱟ ᱛᱮᱜᱮ ᱵᱚᱞᱚᱜᱼᱟ? ᱭᱮᱥ, ᱰᱟᱱ᱾ ᱜᱟᱱᱚᱜ ᱛᱟᱢᱟ? ᱮ, ᱵᱟᱝ, ᱨᱟᱹᱯᱩᱫᱚᱜ ᱛᱤᱧᱟ ᱛᱚ᱾ ᱚᱸᱰᱮ ᱫᱚᱦᱚᱭ ᱢᱮᱥᱮ᱾ ᱱᱚᱜᱼᱚᱭ ᱧᱮᱞ ᱢᱮ᱾ ᱱᱚᱜᱼᱚᱭ ᱵᱮᱱᱟᱣ ᱠᱟᱱᱟ᱾ ᱚᱱᱠᱟᱱᱟᱜ ᱪᱮᱫ ᱠᱟᱹᱢᱤ ᱦᱚᱸ ᱵᱟᱹᱱᱩᱜᱼᱟ ᱡᱮ ᱵᱟᱹᱧ ᱫᱟᱲᱮᱭᱟᱜᱼᱟ, ᱠᱤᱱᱛᱩ ᱡᱟᱦᱟᱸᱭ ᱫᱟᱞ ᱥᱮ ᱜᱚᱡ, ᱚᱱᱟ ᱵᱟᱹᱧ ᱫᱟᱲᱮᱭᱟᱜᱼᱟ᱾ ᱵᱟ, ᱫᱟᱞ ᱦᱚᱸᱢ ᱫᱟᱲᱮᱭᱟᱜᱼᱟ᱾ ᱵᱮᱥᱤ ᱨᱟᱹᱜᱤ ᱵᱟᱹᱲᱛᱤ ᱞᱮᱱᱠᱷᱟᱱ ᱦᱟᱛ ᱪᱚᱞᱮ ᱡᱟᱭ, ᱢᱩᱠᱷ ᱛᱚᱠᱷᱚᱱ ᱠᱟᱡᱮ ᱟᱥᱮ ᱱᱟ᱾ ᱴᱷᱟᱥ! ᱭᱮᱥ! ᱱᱚᱜᱼᱚᱭ ᱛᱮᱦᱮᱧᱟᱜ ᱵᱨᱮᱠᱯᱷᱟᱥᱴ ᱫᱚ ᱨᱮᱰᱤ ᱠᱟᱱᱟ᱾ ᱟᱞᱩ ᱵᱷᱟᱡᱤ ᱢᱮᱱᱟᱜᱼᱟ, ᱯᱩᱨᱟᱹ ᱦᱮᱸᱫᱮ ᱦᱮᱸᱫᱮ ᱨᱩᱴᱤ, ᱟᱨ ᱚᱠᱟ ᱦᱮᱸᱫᱮ ᱦᱮᱸᱫᱮ ᱪᱟ᱾ ᱛᱟᱨᱯᱚᱨ ᱟᱢ ᱞᱟᱹᱜᱤᱫ ᱥᱚᱨᱟ ᱥᱴᱤᱞ ᱜᱞᱟᱥ ᱨᱤᱧ ᱮᱢ ᱞᱮᱫᱟ᱾ ᱟᱫᱚ ᱮᱢᱟ ᱜᱮ ᱢᱟ᱾ ᱡᱚᱢ ᱫᱚ ᱟᱯᱟᱛᱚᱛᱚ ᱛᱮᱦᱮᱧ ᱫᱚ ᱪᱟᱵᱟ ᱜᱮ᱾ ᱟᱨ ᱯᱨᱚᱪᱩᱨ ᱮ ᱥᱤᱛᱩᱝ ᱠᱟᱫᱟ ᱛᱮᱦᱮᱧ᱾ ᱦᱚᱞᱟ ᱢᱟᱦᱫᱮᱨ ᱫᱚ ᱯᱩᱨᱟᱹ ᱢᱮᱜᱷᱞᱟ ᱠᱟᱫᱟ, ᱛᱮᱦᱮᱧ ᱫᱚ ᱪᱮᱫᱠᱟ ᱯᱩᱨᱟᱹ ᱤᱥᱤᱲ ᱠᱟᱫᱟ ᱮᱠᱫᱚᱢ᱾ ᱵᱤᱨᱚᱠᱛᱤ ᱜᱮᱢ ᱟᱹᱭᱠᱟᱹᱣᱟ᱾ ᱠᱟᱹᱴᱤᱡ ᱵᱮᱸᱜᱟᱲ ᱠᱚ ᱜᱚᱜ ᱠᱟᱜ ᱦᱩᱭᱩᱜᱼᱟ, ᱠᱟᱨᱚᱱ ᱵᱷᱟᱡᱤ ᱴᱟᱡᱤ ᱦᱩᱭᱩᱜᱼᱟ ᱛᱚ᱾ ᱩᱱᱟᱹᱜ ᱫᱚ ᱵᱟᱹᱱᱩᱜᱼᱟ᱾ ᱪᱤᱠᱟᱹᱭᱮᱱᱟ? ᱤᱧ ᱜᱚᱜᱚ ᱫᱚ ᱪᱮᱫᱟᱜ ᱦᱟᱺᱰᱤ ᱫᱚᱦᱚᱭᱟ? ᱠᱤᱨᱤᱧ ᱟᱹᱜᱩ ᱠᱟᱛᱮ ᱤᱧ ᱧᱩᱭᱟ ᱤᱧ ᱫᱚ᱾ ᱤᱧ ᱚᱱᱟ ᱫᱚ ᱟᱢᱟᱜ ᱢᱚᱱᱮᱧ ᱪᱮᱠ ᱞᱮᱜᱟᱭᱮᱫᱟ, ᱟᱢ ᱪᱮᱫ ᱮᱢ ᱞᱟᱹᱭᱟ? ᱴᱷᱤᱠ ᱢᱮᱱᱟᱜ ᱛᱚ? ᱵᱟᱝ᱾ ᱟᱢ ᱜᱚᱜᱚ ᱢᱚᱱᱮ ᱴᱷᱤᱠ ᱢᱮᱱᱟᱜᱼᱟ? ᱤᱧ ᱜᱚᱜᱚ ᱢᱚᱱᱮ ᱦᱚᱸ ᱴᱷᱤᱠ ᱜᱮ ᱢᱮᱱᱟᱜᱼᱟ, ᱤᱧᱟᱹᱜ ᱢᱚᱱᱮ ᱦᱚᱸ ᱴᱷᱤᱠ ᱜᱮ ᱢᱮᱱᱟᱜᱼᱟ᱾ ᱵᱟᱹᱱᱩᱜᱼᱟ ᱦᱟᱺᱰᱤ, ᱢᱟᱥᱮ ᱜᱚ᱾ ᱫᱚᱦᱚ ᱠᱟᱫᱟᱢ ᱦᱟᱺᱰᱤ? ᱞᱟᱹᱴᱤ ᱵᱟᱲᱟ ᱫᱚ ᱵᱟᱝ, ᱤᱧ ᱫᱚᱧ ᱞᱟᱹᱭ ᱵᱟᱲᱟ ᱠᱮᱫᱟ᱾ ᱚᱠᱟᱨᱤᱧ ᱞᱟᱹᱴᱤ ᱵᱟᱲᱟ ᱠᱮᱫᱟ? ᱡᱟᱦᱟᱱᱟᱜ ᱠᱟᱛᱷᱟ ᱜᱮᱢ ᱢᱤᱛᱟᱹᱧ ᱠᱷᱟᱱ ᱫᱚ ᱤᱧ ᱚᱯᱚᱢᱟᱱᱤᱧ ᱠᱟᱱᱟᱢ᱾ ᱦᱮᱸᱛᱚ, ᱵᱟᱝᱠᱷᱟᱱ ᱫᱚ᱾ ᱵᱤᱞᱟᱹᱛᱤᱧ ᱜᱚᱜ ᱠᱟᱜᱼᱟ ᱥᱮ ᱪᱮᱫ? ᱚᱱᱟ ᱠᱚᱨᱮ ᱠᱟᱹᱴᱤᱡ ᱠᱟᱹᱴᱤᱡ ᱵᱮᱸᱜᱟᱲ ᱡᱚ ᱠᱟᱱᱟ᱾ ᱦᱟᱯᱮ, ᱵᱮᱸᱜᱟᱲᱤᱧ ᱜᱚᱜ ᱩᱰᱩᱠ ᱞᱮᱜᱮ, ᱛᱟᱨᱯᱚᱨᱮ ᱦᱟᱸᱜ ᱤᱧ ᱩᱫᱩᱜ ᱟᱯᱮᱭᱟ, ᱵᱩᱡᱽ ᱫᱟᱯᱮ, ᱛᱤᱱᱟᱹᱜ ᱜᱟᱱ ᱵᱮᱸᱜᱟᱲ ᱩᱰᱩᱠᱚᱜ ᱠᱟᱱᱟ᱾ ᱱᱚᱜᱼᱚᱭ, ᱮᱱᱟᱹᱜ ᱜᱟᱱ ᱩᱰᱩᱠ ᱠᱟᱱᱟ᱾ ᱵᱤᱞᱟᱹᱛᱤ ᱠᱚ ᱥᱮᱭᱟᱜ ᱠᱟᱱᱟ, ᱵᱟᱲᱟᱭᱟᱯᱮ? ᱪᱤᱠᱟᱹᱛᱮ ᱪᱚ ᱥᱮᱭᱟᱜ ᱠᱟᱱ ᱠᱮ ᱡᱟᱱ᱾ ᱵᱟᱝ ᱠᱟᱱᱟ ᱥᱮ? ᱱᱚᱜᱼᱚᱭ ᱱᱚᱛᱮ ᱨᱮ ᱵᱮᱸᱜᱟᱲ ᱵᱷᱟᱹᱡᱤ ᱦᱩᱭᱩᱜ ᱞᱟᱹᱜᱤᱫ, ᱦᱟᱹᱠᱩ ᱟᱹᱜᱩ ᱟᱠᱟᱫ ᱠᱚᱣᱟ ᱦᱚᱯᱚᱱᱴᱟ, ᱦᱟᱹᱠᱩ ᱵᱷᱟᱹᱡᱤ ᱦᱩᱭᱩᱜ ᱠᱟᱱ ᱛᱟᱦᱮᱸᱫ, ᱫᱤᱫᱤ ᱠᱤᱪᱷᱩ ᱵᱷᱟᱹᱡᱤ ᱟᱠᱟᱫ ᱠᱚᱣᱟ᱾ ᱛᱟᱨᱯᱚᱨᱮ ᱜᱮᱥ ᱪᱟᱵᱟᱭᱮᱱᱟ, ᱟᱫᱚ ᱚᱱᱠᱟ ᱤᱭᱟᱹ ᱨᱤᱧ ᱠᱷᱟᱸᱡᱚ ᱟᱠᱟᱫ ᱠᱚᱣᱟ ᱪᱩᱞᱦᱟᱹ ᱨᱮ᱾ ᱟᱨ ᱧᱮᱞ ᱯᱮ, ᱠᱚᱲᱦᱟ ᱨᱮ ᱦᱟᱥᱟ ᱦᱚᱸ ᱵᱟᱹᱧ ᱚᱡᱚᱜ ᱟᱠᱟᱫᱟ᱾ ᱟᱫᱚ ᱵᱷᱟᱜᱮ ᱜᱮ ᱦᱟᱸᱜ ᱜᱚᱜᱚᱭ ᱠᱚᱥᱴᱚᱜᱼᱟ ᱦᱟᱸᱜ ᱜᱟᱥᱟᱣ᱾ ᱤᱧ ᱡᱩᱫᱤᱧ ᱫᱟᱲᱮᱭᱟᱜᱼᱟ, ᱤᱧᱤᱧ ᱜᱟᱥᱟᱣᱟᱹᱧ ᱦᱟᱸᱜ ᱠᱟᱹᱴᱤᱡ᱾ ᱟᱨ ᱪᱮᱫ ᱮᱢ ᱞᱟᱹᱭᱟ, ᱟᱞᱮ ᱫᱚ ᱨᱮᱸᱜᱮᱡ ᱦᱚᱲ ᱛᱚ, ᱚᱱᱟ ᱦᱚᱛᱮᱡ ᱛᱮ ᱱᱚᱜᱼᱚᱭ ᱪᱩᱞᱦᱟᱹ ᱫᱟᱜ ᱨᱮᱜᱮ ᱜᱮᱥ ᱪᱟᱵᱟᱭᱮᱱᱟ, ᱠᱟᱹᱴᱤᱡ ᱪᱟᱞᱟᱝ ᱛᱟᱦᱮᱸ ᱠᱟᱱᱟ, ᱵᱮᱪᱟᱨᱟ ᱫᱟᱭᱟ ᱜᱮ᱾ ᱪᱤᱠᱟᱹᱭᱟᱢ? ᱤᱧ ᱥᱮ ᱫᱚᱢᱮ ᱫᱩᱠ ᱛᱤᱧ, ᱠᱷᱟᱹᱞᱤ ᱠᱚ ᱠᱟᱹᱢᱤ ᱦᱚᱪᱚᱧᱟ ᱠᱚ᱾ ᱟᱠᱚ ᱫᱚ ᱦᱟᱱᱛᱮ ᱱᱟᱛᱮ ᱠᱚ ᱪᱟᱞᱟᱜᱼᱟ ᱟᱨ ᱤᱧ ᱫᱚᱠᱚ ᱠᱟᱹᱢᱤ ᱦᱚᱪᱚᱧᱟ ᱮᱠᱫᱚᱢ᱾ ᱱᱚᱜᱼᱚᱭ ᱱᱚᱛᱮ ᱨᱮ ᱫᱟᱠᱟ ᱪᱚᱸᱫᱟ ᱦᱩᱭ ᱠᱟᱱᱟ, ᱤᱠᱩ ᱠᱟᱱ ᱛᱤᱧᱟᱹ ᱫᱟᱠᱟ ᱫᱚ ᱚᱱᱮ᱾ ᱟᱨ ᱩᱛᱩ ᱠᱚ ᱱᱤᱛᱚᱜ ᱫᱚ ᱜᱮᱫ ᱦᱩᱭᱩᱜᱼᱟ, ᱦᱟᱹᱠᱩ ᱩᱛᱩᱭ ᱞᱟᱹᱜᱤᱫ ᱞᱮ, ᱛᱟᱦᱞᱮ ᱵᱤᱞᱟᱹᱛᱤ ᱠᱟᱹᱴᱤᱡ ᱞᱮ ᱢᱮᱥᱟᱣᱟᱜ ᱞᱟᱹᱜᱤᱫ ᱞᱮ, ᱵᱩᱡᱽ᱾ ᱱᱚᱜᱼᱚᱭ ᱡᱚᱢ ᱞᱮ ᱫᱩᱲᱩᱵ ᱠᱟᱱᱟᱞᱮ, ᱟᱨ ᱪᱮᱫ? ও হ্যাঁ, বলেছিল, আমার প্রোগ্রাম ছিল ᱱᱚᱛᱮ ᱫᱚ আমি যাইনি বাবা। ᱡᱚᱛᱚ ᱦᱚᱲ ᱢᱮᱱᱟᱜ ᱠᱚᱣᱟ ᱮᱠᱫᱚᱢ ᱯᱩᱨᱟᱹ᱾ ᱱᱤᱛ ᱫᱚ ᱟᱹᱰᱤ ᱯᱷᱟᱨᱟᱠ ᱨᱮ ᱫᱩᱲᱩᱵ ᱠᱟᱱᱟ᱾ সরি, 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 একটু শিক্ষিত বেশি হয়ে গেছি গো, তার জন্য একটু বেশি বুঝি। ᱡᱚᱢ ᱦᱩᱭ ᱞᱮᱱ ᱜᱮ ᱛᱟᱲᱟᱛᱟᱲᱤ᱾ ᱱᱚᱸᱰᱮ ᱫᱚ ᱰᱤᱱᱟᱨ ᱪᱟᱞᱟᱜ ᱠᱟᱱᱟ, ᱢᱟᱱᱮ ᱟᱹᱭᱩᱵ ᱵᱮᱲᱟ ᱨᱮᱱᱟᱜ ᱞᱮ ᱡᱚᱢ ᱠᱟᱜ ᱠᱟᱱᱟ ᱟᱨᱠᱤ᱾ ᱩᱛᱩ ᱢᱮᱱᱟᱜᱼᱟ, ᱚᱱᱠᱟ ᱵᱤᱞᱤ ᱩᱛᱩ ᱠᱟᱫᱟᱞᱮ, ᱟᱨ ᱨᱮᱭᱟᱲ ᱫᱟᱠᱟ, ᱟᱨ ᱦᱚᱸᱜᱼᱚᱭ ᱨᱚᱦᱚᱲ ᱨᱩᱴᱤ ᱜᱚᱭ ᱨᱩᱴᱤ ᱠᱮᱫᱟ, ᱛᱚ ᱚᱱᱟ ᱜᱮᱞᱮ ᱡᱚᱢ ᱫᱟᱞᱮ᱾ ᱟᱨ ᱪᱮᱫ ᱟᱫᱚ, ᱯᱩᱨᱟᱹ ᱡᱟᱹᱯᱤᱫ ᱞᱤᱫᱟᱹᱧ, ᱡᱟᱹᱯᱤᱫ᱾ ᱡᱟᱹᱯᱤᱫ ᱞᱤᱫᱟᱹᱧ ᱠᱟᱹᱴᱤᱡ ᱪᱟᱞᱟᱝ, ᱟᱨ ᱛᱟᱨᱯᱚᱨᱮ ᱡᱟᱹᱯᱤᱫ ᱠᱷᱚᱱᱟᱜ ᱵᱮᱨᱮᱫ ᱠᱟᱛᱮ ᱜᱮ ᱡᱚᱢᱤᱧ ᱫᱷᱩᱨᱟᱹᱣ ᱠᱟᱱᱟ᱾ ᱛᱚ ᱡᱟᱠ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱠᱟᱨᱚᱱ ᱟᱹᱰᱤ ᱡᱳᱨ ᱡᱟᱹᱯᱤᱫ ᱥᱟᱱᱟ ᱠᱟᱫᱤᱧᱟ, ᱛᱟᱲᱟᱛᱟᱲᱤ ᱡᱚᱢ ᱠᱟᱛᱮ ᱡᱟᱹᱯᱤᱫ ᱦᱩᱭᱩᱜᱼᱟ, ᱨᱮᱸᱜᱮᱡ ᱦᱚᱸ ᱵᱟᱝ ᱨᱮᱸᱜᱮᱡᱤᱧ ᱠᱟᱱᱟ ᱡᱟᱹᱯᱤᱫ ᱥᱟᱱᱟ ᱛᱮ᱾ ᱛᱚ ᱴᱷᱤᱠ ᱜᱮᱭᱟ, ᱚᱸᱰᱮ ᱧᱮᱞ ᱯᱮ ᱜᱚᱜᱚ ᱯᱩᱨᱟᱹ ᱡᱚᱢᱮ ᱫᱷᱩᱨᱟᱹᱣ ᱠᱟᱱᱟ᱾ ᱪᱚ ᱛᱟᱦᱚᱞᱮ ᱡᱚᱛᱚ ᱜᱮ ᱥᱟᱹᱜᱩᱱ ᱧᱤᱫᱟᱹ ᱟᱨ ᱥᱟᱹᱜᱩᱱ ᱡᱚᱦᱟᱨ᱾ ᱡᱚᱛᱚ ᱦᱚᱲ ᱡᱟᱹᱯᱤᱫ ᱯᱮ᱾